ᱠᱟᱱᱟ ᱥᱮ ᱫᱚᱨᱚᱫ ᱜᱩᱪᱷᱟᱹᱜᱩᱪᱷᱤ ᱪᱟᱹᱞᱩᱜ ᱠᱟᱱᱟ, ᱡᱮᱦᱮᱛᱩ ᱛᱮᱦᱮᱧ ᱫᱚ ᱟᱫᱚ ᱚᱲᱟᱜ ᱞᱮ ᱟᱲᱟᱜ ᱜᱤᱰᱤ ᱠᱟᱜ ᱠᱟᱱᱟ᱾ ᱟᱨ ᱛᱮᱦᱮᱧ ᱫᱚ ᱦᱳᱴᱮᱞ ᱠᱷᱚᱱ ᱟᱫᱚ ᱥᱤᱫᱷᱟ ᱚᱲᱟᱜ, ᱥᱤᱫᱷᱟ ᱚᱲᱟᱜ᱾ ᱛᱚ ᱱᱚᱜᱼᱚᱭ ᱪᱮᱫᱠᱟ ᱛᱟᱦᱮᱸ ᱠᱟᱱᱟ ᱡᱷᱟᱵᱟ ᱡᱷᱩᱵᱩ ᱨᱩᱢ ᱛᱟᱹᱞᱤᱧ, ᱱᱤᱛᱚᱜ ᱫᱚ ᱪᱟᱠᱟᱪᱟᱠ ᱠᱟᱜ ᱞᱤᱧ, ᱪᱟᱠᱟᱪᱟᱠ᱾ ᱛᱚ ᱛᱮᱦᱮᱧ ᱫᱚ ᱚᱲᱟᱜ ᱪᱟᱞᱟᱜ ᱦᱩᱭᱩᱜᱼᱟ᱾ ᱟᱹᱰᱤ ᱫᱩᱠᱠᱷᱚ ᱜᱮ ᱵᱩᱡᱷᱟᱹᱜ ᱠᱟᱱᱟ, ᱪᱟᱞᱟᱜ ᱜᱮ ᱵᱟᱝ ᱥᱟᱱᱟ ᱠᱟᱱᱟ᱾ ᱮᱛᱚ ᱪᱮᱦᱨᱟ ᱵᱩᱡᱷᱟᱹᱜ ᱠᱟᱱᱟ ᱱᱚᱱᱛᱮᱱᱟᱜ, ᱢᱟᱱᱮ, ᱚᱭᱮᱫᱟᱨ ᱠᱚ, ᱥᱚᱢᱩᱫᱨᱚ ᱨᱮᱱᱟᱜ ᱰᱷᱮᱣ, ᱛᱟᱦᱮᱸ ᱛᱟᱦᱮᱸ ᱛᱮ ᱵᱷᱟᱜᱮ ᱵᱩᱡᱷᱟᱹᱜ ᱠᱟᱱᱟ᱾ ᱛᱚ ᱱᱚᱣᱟ ᱫᱚ ᱵᱮᱞᱠᱚᱱᱤ ᱛᱟᱹᱞᱤᱧ᱾ ᱱᱚᱜᱼᱚᱭ ᱛᱟᱞᱟᱝ ᱵᱮᱞᱠᱚᱱᱤ ᱟᱹᱰᱤ ᱪᱚᱨᱚᱠ ᱜᱮᱭᱟ᱾ ᱛᱚ ᱯᱩᱨᱟᱹᱴᱟ ᱨᱩᱢ ᱤᱧ ᱩᱫᱩᱜ ᱟᱯᱮ ᱠᱟᱱᱟ᱾ ᱛᱚ ᱱᱚᱜᱼᱚᱭ ᱵᱮᱞᱠᱚᱱᱤ ᱠᱷᱚᱱ ᱵᱚᱞᱚ ᱠᱟᱛᱮᱫ ᱜᱮ ᱱᱚᱰᱮ ᱴᱤᱵᱷᱤ, ᱵᱟᱨᱭᱟ ᱪᱮᱭᱟᱨ, ᱟᱨ ᱚᱯᱚᱨ ᱥᱮᱫ ᱴᱮᱵᱤᱞ ᱠᱚ ᱮᱢ ᱠᱟᱜᱼᱟ, ᱡᱮ ᱫᱟᱜ ᱠᱚ ᱧᱩ, ᱫᱟᱠᱟ ᱠᱚ ᱡᱚᱢ ᱞᱟᱹᱜᱤᱫ ᱛᱮ᱾ ᱟᱨ ᱴᱮᱞᱤᱯᱷᱳᱱ ᱨᱤᱥᱮᱯᱥᱚᱱ ᱠᱤᱢᱵᱟ, ᱢᱟᱱᱮ, ᱡᱟᱦᱟᱱᱟᱜ ᱚᱰᱟᱨ ᱠᱚ ᱞᱟᱹᱜᱤᱫ ᱯᱷᱳᱱ, ᱟᱨ ᱱᱚᱣᱟ ᱦᱟᱣᱩᱥᱢᱮᱰ ᱞᱟᱹᱜᱤᱫ, ᱨᱤᱥᱮᱯᱥᱚᱱ ᱞᱟᱹᱜᱤᱫ, ᱨᱮᱥᱴᱩᱨᱮᱱᱴ ᱞᱟᱹᱜᱤᱫ, ᱴᱷᱤᱠ ᱟᱪᱷᱮ᱾ ᱛᱚ ᱱᱚᱜᱼᱚ ᱱᱚᱝᱠᱟ ᱱᱚᱰᱮ ᱪᱤᱴᱟᱹ ᱠᱟᱜᱼᱟ ᱠᱚ, ᱱᱚᱰᱮ ᱯᱷᱳᱱ ᱢᱮᱱᱟᱜᱼᱟ, ᱟᱢ ᱚᱥᱩᱵᱤᱫᱷᱟ ᱥᱩᱵᱤᱫᱷᱟ ᱨᱮᱢ ᱯᱷᱳᱱ ᱫᱟᱲᱮᱭᱟᱜᱼᱟ᱾ ᱱᱚᱜᱼᱚᱭ ᱛᱟᱹᱞᱤᱧ ᱵᱤᱪᱷᱱᱟᱹ᱾ ᱛᱚ ᱟᱹᱰᱤ ᱪᱮᱨᱦᱟ ᱜᱮᱭᱟ ᱨᱩᱢ ᱫᱚ, ᱴᱤᱵᱷᱤ ᱪᱟᱹᱞᱩᱜ ᱠᱟᱱᱟ, ᱟᱹᱰᱤ ᱪᱚᱨᱚᱠ ᱜᱮᱭᱟ᱾ ᱟᱨ ᱜᱩᱪᱷᱟᱹ ᱜᱩᱪᱷᱤ ᱯᱩᱨᱟᱹᱯᱩᱨᱤ ᱨᱮᱰᱤ ᱦᱩᱭ ᱠᱟᱱᱟ, ᱦᱟᱸᱰᱮ ᱴᱨᱚᱞᱤ ᱵᱮᱜᱽ ᱵᱟᱭᱨᱮ ᱨᱮᱧ ᱫᱚᱦᱚ ᱠᱟᱜᱼᱟ᱾ ᱛᱚ ᱴᱳᱴᱟᱞᱤ ᱦᱩᱭ ᱠᱟᱱᱟ ᱡᱚᱛᱚ ᱠᱤᱪᱷᱩ, ᱱᱤᱛᱚᱜ ᱫᱚ ᱚᱲᱟᱜ ᱩᱰᱩᱠ ᱨᱮᱱᱟᱜ ᱯᱟᱞᱟ᱾ ᱛᱚ ᱢᱟ ᱮᱱᱠᱷᱟᱱ, ᱟᱹᱰᱤ ᱠᱚᱥᱴᱚ ᱜᱮ ᱵᱩᱡᱷᱟᱹᱜ ᱠᱟᱱᱟ, ᱪᱟᱞᱟᱜ ᱫᱚ ᱵᱟᱝ ᱥᱟᱱᱟ ᱠᱟᱱᱟ, ᱛᱚᱵᱩ ᱨᱮᱦᱚᱸ ᱪᱟᱞᱟᱜ ᱦᱩᱭᱩᱜᱼᱟ, ᱚᱲᱟᱜ ᱠᱟᱱᱟ ᱡᱮᱦᱮᱛᱩ᱾ ᱛᱚ ᱪᱚᱞᱚ, ᱛᱮᱦᱮᱧ ᱫᱚ ᱪᱟᱞᱟᱜᱟᱜ ᱵᱞᱚᱜ ᱠᱚᱱᱴᱤᱱᱤᱭᱩ ᱛᱟᱦᱮᱱᱟ᱾ ᱛᱚ ᱯᱩᱨᱟᱹ ᱢᱮᱫᱦᱟ ᱠᱚ ᱦᱮᱸᱫᱮ ᱛᱟᱦᱮᱸ ᱠᱟᱱᱟ, ᱟᱨ ᱛᱚ ᱦᱚᱸ ᱦᱮᱸᱫᱮ ᱪᱟᱵᱟᱭᱮᱱᱟ᱾ ᱥᱚᱢᱩᱫᱨᱚ ᱨᱮᱱᱟᱜ ᱰᱷᱮᱣ ᱡᱚᱢ ᱡᱚᱢ ᱛᱮ᱾ ᱛᱚ ᱪᱚᱞᱚ, 1ᱴᱟ ᱨᱮ ᱴᱨᱮᱱ ᱢᱮᱱᱟᱜ ᱛᱟᱞᱮᱭᱟ, ᱟᱨ 1ᱴᱟ ᱨᱮ ᱴᱨᱮᱱ ᱢᱮᱱᱟᱜ ᱛᱟᱞᱮᱭᱟ ᱠᱷᱟᱹᱛᱤᱨ ᱛᱮ ᱱᱚᱣᱟ ᱫᱚ ᱪᱮᱠ ᱟᱣᱩᱴ ᱞᱟᱹᱜᱤᱫ ᱛᱮ 7ᱴᱟ ᱥᱚᱢᱚᱭ ᱪᱮᱠ ᱟᱣᱩᱴ ᱦᱩᱭᱩᱜ ᱜᱮᱭᱟ᱾ ᱛᱚ ᱢᱤᱫᱴᱟᱝ ᱨᱩᱢ ᱮᱠᱥᱴᱨᱟ ᱞᱮ ᱦᱟᱛᱟᱣ ᱠᱟᱜᱼᱟ, ᱚᱱᱟ ᱞᱟᱹᱜᱤᱫ ᱦᱚᱸ ᱯᱩᱭᱥᱟᱹ ᱟᱞᱮᱭᱟᱜ ᱯᱮᱠᱮᱡᱽ ᱢᱚᱫᱽᱫᱷᱮ ᱨᱮ, ᱯᱮᱠᱮᱡᱽ ᱠᱟᱛᱮ ᱞᱮ ᱦᱮᱡ ᱞᱮᱱ ᱛᱟᱦᱮᱸᱜᱼᱟ ᱴᱳᱴᱟᱞᱤ, ᱟᱨ ᱠᱳᱱᱳ ᱡᱷᱟᱢᱮᱞᱟ ᱵᱟᱹᱱᱩᱜᱼᱟ ᱯᱮᱠᱮᱡᱽ ᱠᱚᱨᱟᱣ ᱞᱮᱠᱷᱟᱱ ᱫᱚ, ᱛᱚ ᱚᱱᱟ ᱦᱚᱛᱮᱡ ᱛᱮᱜᱮ ᱯᱮᱠᱮᱡᱽ ᱠᱟᱛᱮ ᱜᱮᱞᱮ ᱦᱮᱡ ᱞᱮᱱ ᱛᱟᱦᱮᱸᱜᱼᱟ᱾ ᱛᱚ ᱮᱠᱥᱴᱨᱟ ᱱᱚᱜᱼᱚᱭ ᱦᱟᱸᱜ ᱞᱮ ᱛᱟᱦᱮᱱ ᱞᱟᱹᱜᱤᱫ 12ᱴᱟ ᱫᱷᱟᱹᱨᱤᱡ ᱛᱮ, ᱚᱱᱟ ᱞᱟᱹᱜᱤᱫ ᱛᱮ ᱮᱠᱥᱴᱨᱟ ᱯᱩᱭᱥᱟᱹ ᱞᱟᱜᱟᱜᱼᱟ᱾ ᱛᱚ ᱢᱤᱫᱴᱟᱝ ᱨᱩᱢ ᱠᱚ ᱮᱢ ᱠᱟᱜ ᱞᱮᱭᱟ, ᱚᱱᱟ ᱨᱩᱢ ᱨᱮ ᱱᱤᱛᱚᱜ ᱛᱟᱦᱮᱸ ᱦᱩᱭᱩᱜᱼᱟ, ᱚᱱᱟ ᱠᱚ ᱡᱷᱚᱛᱚ ᱡᱤᱱᱤᱥ ᱤᱫᱤ ᱦᱩᱭᱩᱜᱼᱟ, ᱡᱮᱦᱮᱛᱩ ᱟᱨᱚ ᱦᱚᱲ ᱠᱚ ᱵᱚᱞᱚᱱᱟ 7ᱴᱟ ᱠᱷᱟᱱ, 8ᱴᱟ ᱠᱷᱟᱱ ᱜᱮ᱾ ᱛᱚ ᱢᱟ ᱮᱱᱠᱷᱟᱱ ᱪᱚᱞᱚ, ᱥᱟᱶᱛᱮ ᱛᱟᱦᱮᱱ ᱛᱟᱵᱚᱱ ᱯᱮ᱾ ᱨᱩᱢ ᱟᱲᱟᱜ ᱠᱟᱛᱮ ᱢᱤᱫᱴᱟᱝ ᱨᱩᱢ ᱨᱮᱞᱮ ᱪᱟᱞᱟᱜ ᱠᱟᱱᱟ ᱱᱤᱛᱚᱜ ᱫᱚ᱾ ᱴᱨᱮᱱ ᱫᱚ ᱫᱮᱨᱤ ᱜᱮᱭᱟ, 1ᱴᱟ 1:30 ᱥᱚᱢᱚᱭ᱾ ᱱᱤᱛᱚᱜ ᱫᱚ ᱚᱱᱛᱮ ᱫᱟᱬᱟ ᱵᱟᱲᱟ ᱠᱟᱛᱮ, ᱛᱟᱨᱯᱚᱨ ᱡᱚᱢ ᱠᱟᱛᱮ, ᱛᱟᱨᱯᱚᱨ ᱟᱫᱚ ᱞᱮ ᱩᱰᱩᱠᱚᱜᱼᱟ᱾ ᱡᱤᱱᱤᱥ ᱯᱚᱛᱨᱚ ᱞᱮ ᱫᱚᱦᱚ ᱠᱟᱜ ᱠᱟᱱᱟ ᱢᱤᱫᱴᱟᱝ ᱨᱩᱢ ᱨᱮ᱾ ᱛᱚ ᱪᱚᱞᱚ᱾ ᱨᱩᱢ ᱫᱚ ᱟᱲᱟᱜ ᱦᱩᱭᱩᱜᱼᱟ ᱪᱮ, ᱠᱟᱨᱚᱱ ᱴᱟᱭᱤᱢ ᱦᱚᱸ ᱦᱩᱭ ᱮᱱᱟ ᱥᱮ᱾ ᱦᱳᱭ᱾ ᱛᱚ ᱚᱱᱛᱮ ᱪᱮᱠ ᱟᱣᱩᱴ ᱴᱟᱭᱤᱢ ᱦᱩᱭ ᱯᱟᱨᱚᱢ ᱮᱱᱟ ᱵᱚᱞᱛᱮ ᱜᱮᱞᱮ, ᱦᱩᱭ ᱠᱷᱚᱱ᱾ ᱛᱚ ᱮᱴᱟᱜ ᱨᱩᱢ ᱞᱤᱧ ᱥᱤᱯᱷᱴᱚᱜ ᱠᱟᱱᱟ᱾ ᱱᱚᱜᱼᱚᱭ ᱛᱟᱨᱟᱝ ᱦᱟᱡᱵᱮᱱᱰ ᱤᱫᱤᱭᱮᱫᱼᱟ᱾ ᱟᱭᱳ ᱛᱟᱹᱠᱤᱱᱟᱜ ᱨᱩᱢ ᱨᱮ ᱟᱹᱰᱤ ᱡᱷᱟᱹᱞ ᱡᱷᱟᱹᱞ ᱠᱚ ᱫᱚᱦᱚ ᱟᱠᱟᱫ ᱞᱮᱭᱟ᱾ ᱱᱚᱣᱟ ᱫᱚ, ᱱᱚᱛᱮ ᱦᱤᱡᱩᱜ ᱢᱮ᱾ ᱱᱚᱣᱟ ᱫᱚ ᱦᱩᱭᱩᱜ ᱠᱟᱱᱟ ᱯᱟᱣᱟᱨ ᱥᱟᱯᱞᱟᱭ᱾ ᱫᱟᱨᱩᱱ ᱡᱤᱱᱤᱥ᱾ ᱱᱚᱣᱟ ᱡᱩᱫᱤᱢ ᱩᱰᱩᱠ ᱠᱟᱜᱼᱟ, ᱛᱟᱦᱞᱮ ᱮᱠᱴᱩ ᱯᱚᱨᱮ ᱜᱮ, 1 ᱢᱤᱱᱤᱴ ᱯᱚᱨᱮ ᱜᱮ ᱡᱷᱚᱛᱚ ᱚᱯᱷ ᱜᱚᱫᱚᱜᱼᱟ᱾ ᱟᱪᱪᱷᱟ᱾ ᱴᱷᱤᱠ ᱟᱪᱷᱮ, ᱱᱚᱝᱠᱟᱢ ᱫᱚᱦᱚ ᱠᱟᱜᱼᱟ, ᱚᱯᱷ ᱜᱚᱫᱚᱜᱼᱟ᱾ ᱤᱧ ᱫᱚ ᱠᱤᱱᱛᱩ ᱯᱷᱟᱥᱴ ᱴᱟᱭᱤᱢ ᱤᱧ ᱧᱮᱞᱮᱫᱼᱟ ᱱᱚᱝᱠᱟ᱾ ᱚᱯᱷ ᱜᱚᱫᱚᱜᱼᱟ᱾ ᱟᱨ ᱡᱩᱫᱤᱢ ᱠᱷᱟᱹᱲᱟ, ᱛᱟᱦᱞᱮ ᱛᱚᱵᱮ ᱜᱮ ᱚᱱᱚᱜᱼᱟ᱾ ᱛᱟᱦᱞᱮ ᱚᱯᱷ ᱠᱟᱛᱮ ᱩᱫᱩᱜ ᱢᱮᱥᱮ᱾ ᱚᱯᱷᱚᱜᱼᱟ ᱟᱡ ᱛᱮᱜᱮ ᱦᱟᱸᱜ, ᱚᱯᱷᱚᱜᱼᱟ, 1 ᱢᱤᱱᱤᱴ ᱯᱚᱨᱮ ᱟᱡ ᱛᱮᱜᱮ ᱚᱯᱷᱚᱜᱼᱟ᱾ ᱟᱨ ᱪᱟᱹᱵᱤ ᱫᱚᱦᱚ ᱨᱮᱱᱟᱜ ᱦᱚᱸ ᱱᱚᱰᱮ ᱠᱚ ᱫᱚᱦᱚ ᱟᱠᱟᱫᱼᱟ᱾ ᱱᱚᱜᱼᱚᱭ 112᱾ ᱟᱨ ᱦᱳᱴᱮᱞ ᱨᱮᱱᱟᱜ ᱧᱩᱛᱩᱢ ᱫᱚ? ᱫᱚᱦᱚ ᱠᱟᱜ ᱟᱹᱧ, ᱴᱷᱤᱠ ᱟᱪᱷᱮ? ᱚᱯᱷᱚᱜᱼᱟ ᱱᱤᱛᱚᱜ ᱜᱮ᱾ ᱴᱟᱪ ᱢᱮᱱᱟᱜ ᱠᱷᱟᱹᱛᱤᱨ ᱛᱮ ᱵᱟᱝ ᱚᱯᱷᱚᱜ ᱠᱟᱱᱟ᱾ ᱦᱮᱸ? ᱵᱟᱝ, ᱵᱟᱝ, ᱴᱟᱪ ᱫᱚ ᱵᱟᱝ᱾ ᱧᱮᱞ ᱠᱮᱫᱟ? ᱟᱡ ᱛᱮᱜᱮ ᱚᱯᱷᱚᱜᱼᱟ᱾ ᱟᱵᱟᱨ ᱱᱚᱣᱟ ᱠᱷᱟᱹᱲ ᱞᱮᱠᱷᱟᱱ ᱜᱮ ᱚᱱᱚᱜᱼᱟ᱾ ᱫᱟᱨᱩᱱ ᱥᱤᱥᱴᱮᱢ᱾ ᱡᱟᱦᱟᱸ ᱥᱮᱫ ᱮᱢ ᱪᱟᱞᱟᱣ ᱮᱱᱟ, ᱟᱢ ᱫᱚ ᱱᱚᱝᱠᱟ ᱫᱚᱦᱚ ᱦᱚᱴᱚ ᱠᱟᱫᱟᱢ, ᱴᱷᱤᱠ ᱟᱪᱷᱮ? ᱡᱷᱚᱛᱚ ᱚᱯᱷ ᱨᱮᱱᱟᱜ ᱯᱨᱚᱭᱳᱡᱚᱱ, ᱡᱮ ᱦᱟᱱᱮ ᱞᱟᱭᱤᱴ, ᱯᱷᱮᱱ ᱚᱯᱷ ᱢᱮ, ᱡᱷᱚᱛᱚ ᱚᱯᱷ ᱨᱮᱱᱟᱜ ᱯᱨᱚᱭᱳᱡᱚᱱ᱾ ᱴᱤᱵᱷᱤ᱾ ᱦᱮᱸ᱾ ᱟᱨ ᱦᱮᱡ ᱥᱟᱶᱛᱮ ᱟᱵᱟᱨ ᱚᱱ ᱢᱮ, ᱯᱷᱮᱱ ᱛᱟᱲᱟᱛᱟᱲᱤ ᱚᱱ ᱢᱮ, ᱴᱤᱵᱷᱤ ᱛᱟᱲᱟᱛᱟᱲᱤ ᱚᱱ ᱢᱮ᱾ ᱱᱚᱣᱟᱢ ᱥᱟᱢᱟᱝ ᱞᱮᱠᱷᱟᱱ ᱜᱮ ᱚᱱ ᱩᱛᱟᱹᱨᱚᱜᱼᱟ᱾ ᱥᱟᱢᱟᱝ ᱞᱮᱠᱷᱟᱱ ᱜᱮ ᱡᱷᱚᱛᱚ ᱚᱱᱚᱜᱼᱟ᱾ ᱚᱱᱟ ᱥᱩᱵᱤᱫᱷᱟ᱾ ᱟᱨ ᱱᱚᱣᱟ ᱩᱰᱩᱠ ᱦᱚᱴᱚ ᱠᱟᱛᱮᱢ ᱪᱟᱞᱟᱣ ᱫᱟᱲᱮᱭᱟᱜᱼᱟ᱾ ᱱᱚᱝᱠᱟ ᱫᱚᱦᱚ ᱦᱚᱴᱚ ᱠᱟᱛᱮᱢ ᱪᱟᱞᱟᱣ ᱫᱟᱲᱮᱭᱟᱜᱼᱟ᱾ ᱫᱟᱨᱩᱱ᱾ ᱫᱟᱨᱩᱱ᱾ ᱟᱪᱪᱷᱟ, ᱟᱪᱪᱷᱟ, ᱚᱱᱟ ᱡᱩᱫᱤᱢ ᱟᱫ ᱜᱚᱫ ᱠᱟᱜᱼᱟ, ᱛᱟᱦᱞᱮ ᱡᱟᱦᱟᱸ ᱨᱮ, ᱚᱠᱟ? ᱫᱷᱚᱨᱚ ᱚᱱᱟ ᱠᱟᱜᱚᱡᱽ᱾ ᱡᱮ ᱠᱳᱱᱳ ᱢᱤᱫᱴᱟᱝ ᱠᱟᱜᱚᱡᱽ ᱠᱷᱟᱹᱲ ᱦᱩᱭᱩᱜᱼᱟ᱾ ᱦᱳᱭ, ᱱᱚᱣᱟᱢ ᱠᱷᱟᱹᱲ ᱠᱮᱜᱼᱟ, ᱠᱷᱟᱹᱲ ᱞᱮᱠᱷᱟᱱ ᱜᱮ ᱡᱩᱞᱩᱜᱼᱟ᱾ ᱟᱪᱪᱷᱟ᱾ ᱟᱨ ᱱᱚᱰᱮ ᱪᱟᱹᱵᱤ ᱫᱚᱦᱚ ᱨᱮᱱᱟᱜ ᱠᱚ ᱡᱩᱛ ᱠᱟᱜᱼᱟ, ᱮᱸᱰᱮᱠᱷᱟᱱ ᱱᱚᱣᱟ ᱴᱟᱭᱤᱴ ᱦᱚᱸ ᱛᱟᱦᱮᱱᱟ᱾ ᱵᱷᱟᱞᱮ ᱫᱟᱨᱩᱱ ᱥᱤᱥᱴᱮᱢ᱾ ᱱᱚᱣᱟ ᱥᱤᱥᱴᱮᱢ ᱧᱮᱞ ᱦᱩᱭᱩᱜᱼᱟ᱾ ভাই, আমাদের চেক করে নেবে। আমাদেরটা চেক করে নেবে রুম। হ্যাঁ, আপনার চেক আউট আছে তো। হ্যাঁ, হ্যাঁ।